ᱦᱟᱭ ᱜᱟᱛᱮ ᱠᱚ, ᱤᱧ ᱜᱮ ᱨᱟᱠᱮᱥ ᱟᱨ ᱱᱚᱣᱟ ᱢᱩᱨᱢᱩ ᱩᱢᱩᱞ ᱚᱯᱷᱤᱥᱤᱭᱟᱞ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱥᱟᱜ ᱠᱟᱹᱱᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ᱾ ᱟᱫᱚ ᱛᱮᱦᱮᱧ ᱢᱤᱫᱴᱮᱱ ᱟᱹᱰᱤ ᱱᱟᱯᱟᱭ ᱟᱨ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱ, ᱚᱠᱟ ᱫᱚ ᱟᱵᱚ ᱥᱟᱱᱟᱢ ᱠᱚ ᱧᱮᱞ ᱫᱚᱨᱠᱟᱨ ᱠᱟᱱ ᱛᱟᱵᱚᱱᱟ, ᱛᱤᱱᱟᱹᱜ ᱰᱟᱺᱜᱩᱣᱟᱹ ᱠᱚᱲᱟ ᱢᱮᱱᱟᱜ ᱵᱚᱱᱟ᱾ ᱟᱨ ᱥᱟᱱᱟᱢ ᱠᱚ ᱱᱚᱣᱟ ᱡᱟᱱᱠᱟᱨᱤ ᱟᱵᱚ ᱛᱟᱞᱟᱨᱮ ᱦᱳᱱᱟ ᱪᱟᱦᱤᱭᱮ᱾ ᱛᱮᱦᱮᱧ ᱢᱤᱫᱴᱮᱱ ᱵᱚᱱ ᱜᱟᱞᱢᱟᱨᱟᱜᱼᱟ ᱱᱩᱱᱩ ᱴᱟᱠᱟ ᱵᱟᱨᱮᱛᱮ᱾ ᱛᱚ ᱵᱟᱯᱞᱟ ᱨᱮ ᱛᱤᱱ ᱡᱚᱠᱷᱮᱡ ᱥᱮ ᱛᱤᱱ ᱚᱠᱛᱚ ᱚᱱᱟ ᱱᱩᱱᱩ ᱴᱟᱠᱟ ᱠᱚ ᱮᱢᱟᱣ ᱠᱚᱣᱟ? ᱡᱩᱫᱤ ᱱᱚᱣᱟ ᱵᱷᱤᱰᱤᱭᱳ ᱵᱚᱱ ᱠᱩᱥᱤᱭᱟᱜ ᱠᱟᱱᱟ, ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱟᱨ ᱵᱷᱤᱰᱤᱭᱳ ᱢᱩᱪᱟᱹᱫ ᱨᱮᱵᱚᱱ ᱧᱮᱞᱟ, ᱛᱚᱵᱮ ᱠᱩᱪ ᱵᱚᱱ ᱵᱩᱡᱷᱟᱹᱣ ᱫᱟᱲᱮᱭᱟᱜᱼᱟ ᱥᱮ ᱱᱚᱣᱟ ᱵᱷᱤᱰᱤᱭᱳ ᱨᱮ ᱢᱟᱡᱟ ᱵᱚᱱ ᱦᱟᱛᱟᱣ ᱫᱟᱲᱮᱭᱟᱜᱼᱟ᱾ ᱛᱚ ᱚᱠᱟ ᱱᱚᱣᱟ ᱥᱟᱭᱤᱰ ᱨᱮᱵᱚᱱ ᱧᱮᱞᱮᱫ ᱠᱟᱱ, ᱱᱩᱠᱩ ᱫᱚ ᱪᱮᱫ ᱠᱚ ᱪᱤᱠᱟᱹᱭᱮᱫ ᱠᱟᱱᱟ? ᱛᱚ ᱱᱚᱣᱟ ᱵᱟᱯᱞᱟ ᱨᱮ ᱛᱤᱱ ᱨᱮ ᱵᱟᱹᱨᱭᱟᱹᱛᱚᱜ ᱪᱟᱞᱟᱜ ᱞᱟᱦᱟᱨᱮ ᱢᱟᱹᱡᱷᱤ ᱛᱷᱟᱱ ᱴᱷᱮᱱ ᱠᱚ ᱪᱟᱞᱟᱜᱼᱟ ᱟᱨ ᱥᱩᱱᱩᱢ ᱥᱟᱥᱟᱝ ᱚᱡᱚᱜ ᱠᱟᱛᱮ ᱩᱱᱠᱩ ᱫᱚᱠᱚ ᱵᱤᱫᱟᱹᱭ ᱠᱚᱣᱟ᱾ ᱢᱮᱱᱠᱷᱟᱱ ᱵᱤᱫᱟᱹᱭ ᱞᱟᱦᱟᱨᱮ ᱩᱱᱤ ᱟᱡ ᱟᱭᱳ ᱫᱚ, ᱟᱡ ᱡᱚᱱᱚᱢ ᱟᱭᱳ ᱫᱚ ᱚᱱᱟ ᱟᱭᱟᱜ ᱟᱧᱪᱟᱨ ᱨᱮ ᱩᱱᱤ ᱡᱟᱶᱟᱭ ᱠᱚᱲᱟᱭ ᱜᱩᱝᱞᱩ ᱫᱮᱭᱟ, ᱜᱩᱸᱜᱩᱫ ᱦᱚᱪᱚᱭᱮᱭᱟ ᱟᱨᱮ ᱠᱩᱞᱤᱭᱮᱭᱟ, "ᱮ ᱵᱮᱴᱟ, ᱟᱢ ᱫᱚ ᱚᱠᱟᱛᱮᱢ ᱪᱟᱞᱟᱜ ᱠᱟᱱᱟ?" ᱟᱫᱚ ᱤᱱ ᱚᱠᱛᱮ ᱨᱮ ᱩᱱᱤ ᱡᱟᱶᱟᱭ ᱠᱚᱲᱟ ᱡᱟᱣᱟᱵ ᱛᱟᱦᱮᱱ ᱛᱟᱭᱟ ᱥᱮ ᱩᱱᱤ ᱨᱚᱲ ᱨᱩᱣᱟᱹᱲᱟ, "ᱮ ᱜᱚ, ᱤᱧ ᱫᱚ ᱜᱷᱤᱨᱱᱤ ᱟᱹᱜᱩᱧ ᱪᱟᱞᱟᱜ ᱠᱟᱱᱟ, ᱟᱢ ᱡᱚᱛᱚᱱ ᱢᱮ ᱞᱟᱹᱜᱤᱫ᱾" ᱡᱩᱫᱤ ᱡᱟᱦᱟᱸᱭ ᱟᱵᱚ ᱵᱟᱯᱞᱟ ᱦᱩᱭᱩᱜ ᱛᱟᱵᱚᱱᱟ, ᱛᱚ ᱩᱱ ᱚᱠᱛᱮ ᱨᱮ ᱡᱩᱫᱤ ᱵᱚᱱ ᱠᱚᱱᱯᱷᱤᱭᱩᱡᱚᱜᱼᱟ, ᱛᱚ ᱱᱚᱣᱟ ᱠᱟᱛᱷᱟ ᱵᱚᱱ ᱭᱟᱫ ᱫᱚᱦᱚ ᱠᱟᱜ ᱢᱟ᱾ ᱟᱵᱚ ᱵᱚᱱ ᱨᱚᱲᱟ, "ᱮ ᱜᱚ, ᱤᱧ ᱫᱚ ᱜᱷᱤᱨᱱᱤ ᱟᱹᱜᱩᱧ ᱪᱟᱞᱟᱜ ᱠᱟᱱᱟ, ᱟᱢ ᱡᱚᱛᱚᱱ ᱢᱮ ᱞᱟᱹᱜᱤᱫ, ᱟᱢ ᱟᱹᱥᱩᱞ ᱢᱮ ᱞᱟᱹᱜᱤᱫ᱾" ᱟᱨ ᱱᱚᱣᱟ ᱠᱟᱛᱷᱟ ᱨᱚᱲ ᱠᱟᱛᱮ ᱩᱱᱤ ᱫᱚ ᱠᱩᱪ ᱯᱚᱭᱥᱟᱭ ᱮᱢ ᱦᱚᱴᱚᱣᱟᱭᱟ, ᱚᱠᱟ ᱫᱚ ᱢᱤᱫᱴᱮᱱ ᱱᱤᱭᱚᱢ ᱞᱮᱠᱟᱛᱮ 20 ᱴᱟᱠᱟ, ᱢᱮᱱᱠᱷᱟᱱ ᱚᱱᱟ ᱠᱷᱚᱱ ᱵᱟᱹᱲᱛᱤ ᱦᱚᱸᱠᱚ ᱱᱮᱛᱟᱨ ᱠᱚ ᱮᱢ ᱫᱟᱲᱮᱭᱟᱜ ᱠᱟᱱᱟ, ᱥᱮ ᱚᱱᱟ ᱠᱷᱚᱱ ᱵᱟᱹᱲᱛᱤ ᱦᱚᱸᱠᱚ ᱮᱢᱚᱜ ᱠᱟᱱᱟ᱾ ᱡᱩᱫᱤ ᱡᱟᱦᱟᱸᱭ ᱴᱷᱮᱱ ᱠᱩᱥᱤ ᱢᱮᱱᱟᱜᱼᱟ, ᱛᱚ 50 ᱴᱟᱠᱟ, 100 ᱴᱟᱠᱟ ᱦᱚᱸᱭ ᱮᱢ ᱫᱟᱲᱮᱭᱟᱜᱼᱟ᱾ ᱛᱚ ᱱᱚᱣᱟ ᱴᱟᱠᱟ ᱮᱢ ᱠᱟᱛᱮ ᱩᱱᱤ ᱫᱚ ᱵᱟᱹᱨᱭᱟᱹᱛᱚᱜ ᱞᱟᱹᱜᱤᱫ ᱮ ᱩᱰᱩᱝ ᱪᱟᱞᱟᱜᱼᱟ ᱟᱨ